ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱩᱢᱤᱱ ᱢᱟᱨᱟᱝ ᱫᱷᱟᱹᱨᱛᱤ ᱯᱩᱨᱤ ᱧᱮᱞᱚᱜ ᱠᱟᱱ ᱫᱚᱞᱮ, ᱞᱮᱸᱜᱮᱨ ᱪᱮᱫᱟᱜ ᱮᱢ ᱡᱟᱱᱟᱢ ᱠᱟᱫᱤᱧ ᱥᱟᱫᱤᱱ ᱧᱩᱛᱟᱹᱛ ᱨᱮ? ᱪᱮᱫᱟᱜ ᱮᱢ ᱡᱟᱱᱟᱢ ᱠᱟᱫᱤᱧ ᱥᱟᱫᱤᱱ ᱧᱩᱛᱟᱹᱛ ᱨᱮ? ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱡᱟᱜ ᱱᱟᱜᱟᱢᱟᱱᱟᱜ ᱯᱳᱞᱮᱱᱰ ᱟᱨ ᱤᱭᱩᱠᱨᱮᱱ ᱱᱚᱣᱟ ᱠᱤᱱ ᱵᱟᱨ ᱜᱚᱴᱟᱝ ᱫᱤᱥᱚᱢ ᱥᱟᱸᱜᱷᱟᱨ ᱠᱟᱛᱮ ᱛᱮᱦᱮᱧ ᱵᱷᱟᱨᱚᱛ ᱛᱮᱭ ᱨᱩᱣᱟᱹᱲ ᱦᱮᱡ ᱟᱠᱟᱱᱟ᱾ ᱥᱟᱢᱟᱡᱤᱭᱟᱹ ᱛᱟᱞᱢᱟ ᱨᱮ ᱢᱟᱱᱚᱛᱟᱱ ᱢᱳᱫᱤᱭ ᱢᱮᱱ ᱟᱠᱟᱫᱟ, ᱱᱚᱣᱟ ᱠᱤᱱ ᱫᱤᱥᱚᱢ ᱥᱟᱞᱟᱜ ᱵᱚᱭᱦᱟ ᱥᱟᱹᱜᱟᱹᱭ ᱛᱚᱞ ᱚᱨᱤᱡ ᱫᱤᱥᱟᱹ ᱜᱮ ᱟᱡᱟᱜ ᱥᱟᱸᱜᱷᱟᱨ ᱨᱮᱭᱟᱜ ᱢᱩᱲ ᱡᱚᱥ ᱫᱚ ᱛᱟᱦᱮᱸ ᱠᱟᱱᱟ᱾ ᱤᱭᱩᱠᱨᱮᱱ ᱫᱤᱥᱚᱢ ᱜᱚᱢᱠᱮ ᱵᱷᱞᱟᱫᱤᱢᱤᱨ ᱡᱮᱞᱮᱱᱥᱠᱤ ᱥᱟᱞᱟᱜ ᱜᱟᱯᱟᱞᱢᱟᱨᱟᱣ ᱠᱟᱛᱮ ᱢᱟᱱᱚᱛᱟᱱ ᱱᱚᱨᱮᱱᱫᱨᱚ ᱢᱳᱫᱤ ᱫᱚ ᱵᱷᱟᱨᱚᱛ ᱫᱤᱥᱚᱢ ᱫᱚ ᱞᱟᱹᱲᱦᱟᱹᱭ ᱵᱮᱜᱚᱨ ᱥᱟᱨᱟ ᱜᱷᱟᱹᱲᱤ ᱱᱤᱨᱟᱹᱭ ᱥᱮ ᱥᱟᱱᱛᱤ ᱜᱮᱭ ᱠᱷᱚᱡᱚᱜᱼᱟ ᱢᱮᱱᱛᱮᱭ ᱥᱚᱫᱚᱨ ᱟᱠᱟᱫᱟ᱾ ᱤᱭᱩᱠᱨᱮᱱ ᱟᱨ ᱵᱷᱟᱨᱚᱛ ᱫᱮᱱᱮ ᱵᱟᱱᱟᱨ ᱫᱤᱥᱚᱢ ᱛᱟᱞᱟ ᱨᱮᱭᱟᱜ ᱫᱩᱯᱲᱩᱵ ᱨᱮ ᱢᱟᱨᱟᱝ ᱢᱚᱱᱛᱨᱤ ᱫᱚ ᱤᱭᱩᱠᱨᱮᱱ ᱨᱤᱱᱤᱡ ᱫᱤᱥᱚᱢ ᱜᱚᱢᱠᱮ ᱵᱷᱟᱨᱚᱛ ᱛᱮ ᱦᱤᱡᱩᱜ ᱞᱟᱹᱜᱤᱫ ᱮ ᱱᱮᱣᱛᱟ ᱟᱠᱟᱫᱮᱭᱟ᱾ ᱱᱚᱨᱮᱱᱫᱨᱚ ᱢᱳᱫᱤ ᱥᱟᱞᱟᱜ ᱜᱟᱯᱟᱞᱢᱟᱨᱟᱣ ᱛᱟᱭᱚᱢ ᱠᱷᱚᱵᱚᱨᱤᱭᱟᱹ ᱠᱚᱴᱷᱮᱱ ᱵᱷᱞᱟᱫᱤᱢᱤᱨ ᱡᱮᱞᱮᱱᱥᱠᱤ ᱦᱚᱸᱭ ᱢᱮᱱ ᱟᱠᱟᱫᱟ ᱡᱮ ᱨᱟᱥᱤᱭᱟ ᱟᱨ ᱤᱭᱩᱠᱨᱮᱱ ᱫᱤᱥᱚᱢ ᱛᱟᱞᱟᱨᱮ ᱡᱟᱦᱟᱸ ᱞᱟᱹᱲᱦᱟᱹᱭ ᱛᱚᱸᱜᱮ ᱢᱮᱱᱟᱜ ᱟᱠᱟᱫᱟ, ᱚᱱᱟ ᱦᱟᱹᱯᱤᱫ ᱠᱟᱜ ᱫᱤᱥᱟᱹ ᱤᱭᱩᱠᱨᱮᱱ ᱫᱤᱥᱚᱢ ᱫᱚ ᱵᱷᱟᱨᱚᱛ ᱥᱟᱸᱜᱷᱟᱨ ᱞᱟᱹᱜᱤᱫ ᱟᱹᱰᱤ ᱛᱮᱫ ᱜᱮ ᱨᱮᱵᱮᱱ ᱢᱮᱱᱟᱭᱟ᱾ ᱚᱱᱛᱮ ᱱᱚᱨᱮᱱᱫᱨᱚ ᱢᱳᱫᱤ ᱦᱚᱸ ᱟᱫᱚ ᱵᱟᱝ ᱵᱤᱞᱚᱢ ᱠᱟᱛᱮ ᱞᱟᱹᱲᱦᱟᱹᱭ ᱮᱛᱚᱢ ᱥᱟᱶᱛᱮ ᱤᱭᱩᱠᱨᱮᱱ ᱟᱨ ᱨᱟᱥᱤᱭᱟ ᱫᱤᱥᱚᱢ ᱠᱤᱱ ᱫᱚ ᱜᱟᱯᱟᱞᱢᱟᱨᱟᱣ ᱛᱟᱞᱟᱛᱮ ᱱᱚᱣᱟ ᱨᱮᱭᱟᱜ ᱥᱚᱞᱦᱮ ᱯᱟᱸᱡᱟ ᱧᱟᱢ ᱞᱮᱠ ᱠᱟᱱ ᱛᱟᱹᱠᱤᱱᱟ ᱢᱮᱱᱛᱮᱭ ᱢᱮᱱ ᱟᱠᱟᱫᱟ᱾ ᱠᱳᱞᱠᱟᱛᱟ ᱦᱟᱭ ᱠᱳᱨᱴ ᱟᱜ ᱦᱩᱠᱩᱢ ᱞᱮᱠᱟᱛᱮ ᱟᱨ ᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮ ᱡᱟᱦᱟᱸ ᱠᱟᱹᱣᱰᱤ ᱤᱫᱤ ᱠᱟᱛᱮ ᱵᱮᱱᱮᱭᱟᱢ ᱨᱮᱭᱟᱜ ᱞᱟᱹᱞᱤᱥ ᱧᱟᱢ ᱟᱠᱟᱱᱟ, ᱚᱱᱟ ᱥᱟᱶᱛᱮᱱᱟᱜ ᱥᱟᱱᱟᱢ ᱞᱮᱠᱟᱱᱟᱜ ᱱᱚᱛᱷᱤ ᱥᱟᱠᱟᱢ ᱠᱚ ᱯᱚᱱᱚᱛ ᱥᱚᱨᱠᱟᱨ ᱯᱟᱦᱴᱟ ᱠᱷᱚᱱ ᱵᱮᱨᱮᱫ ᱞᱮᱱ ᱛᱩᱱᱠᱷᱤ ᱛᱚᱞᱟᱥ ᱫᱚᱞ ᱢᱮᱱᱮᱫ ᱥᱤᱴ ᱫᱚ ᱠᱮᱱᱫᱨᱤᱭᱚ ᱮᱱᱠᱳᱭᱟᱨᱤ ᱜᱟᱶᱛᱟ ᱥᱤᱵᱤᱟᱭ ᱟᱜ ᱛᱤᱨᱮ ᱮᱱᱟᱝ ᱥᱮᱛᱟᱜ ᱠᱳᱞᱠᱟᱛᱟ ᱨᱮᱭᱟᱜ ᱱᱤᱡᱟᱢ ᱯᱞᱮᱥ ᱨᱮ ᱥᱮᱱ ᱠᱟᱛᱮᱭ ᱮᱢ ᱪᱟᱞ ᱟᱠᱟᱫᱟ᱾ ᱟᱨ ᱱᱚᱣᱟ ᱱᱚᱛᱷᱤ ᱥᱟᱠᱟᱢ ᱠᱚ ᱧᱟᱢ ᱛᱟᱭᱚᱢ ᱥᱤᱵᱤᱟᱭ ᱯᱟᱦᱴᱟ ᱠᱷᱚᱱ ᱮᱯᱷᱟᱭᱟᱨ ᱠᱚᱨᱟᱣ ᱟᱠᱟᱱᱟ᱾ ᱚᱱᱛᱮ ᱥᱤᱭᱟᱞᱫᱟ ᱠᱳᱨᱴ ᱠᱷᱚᱱ ᱦᱮᱸ ᱥᱤᱠᱟᱹᱨ ᱧᱟᱢ ᱛᱟᱭᱚᱢ ᱟᱨ ᱡᱤ ᱠᱚᱨ ᱦᱟᱥᱯᱟᱛᱟᱞ ᱨᱤᱱᱤᱡ ᱛᱤᱨᱞᱟᱹ ᱰᱟᱠᱛᱟᱨᱟᱜ ᱵᱷᱚᱨᱚᱢ ᱱᱟᱥᱟᱣ ᱠᱟᱛᱮ ᱜᱚᱡᱮ ᱜᱷᱚᱴᱚᱲ ᱥᱟᱞᱟᱜ ᱡᱚᱯᱲᱟᱣ ᱵᱟᱵᱛᱮ ᱚᱸᱰᱮᱱ ᱢᱟᱨᱮᱱ ᱯᱨᱤᱱᱥᱤᱯᱟᱞ ᱥᱚᱱᱫᱤᱯ ᱜᱷᱳᱥ ᱥᱟᱶᱛᱮ ᱮᱭᱟᱭ ᱡᱚᱱᱟᱣᱟᱜ ᱯᱚᱞᱤᱜᱨᱟᱯᱷ ᱴᱮᱥᱴ ᱞᱟᱹᱜᱤᱫ ᱠᱮᱱᱫᱨᱤᱭᱚ ᱮᱱᱠᱳᱭᱟᱨᱤ ᱜᱟᱶᱛᱟ ᱥᱤᱵᱤᱟᱭ ᱟᱜ ᱢᱤᱫᱴᱟᱝ ᱫᱚᱞ ᱱᱟᱣᱟ ᱫᱤᱞᱞᱤ ᱠᱷᱚᱱ ᱠᱳᱞᱠᱟᱛᱟ ᱛᱮᱠᱚ ᱦᱮᱡ ᱥᱮᱴᱮᱨ ᱟᱠᱟᱱᱟ᱾ ᱥᱚᱱᱫᱤᱯ ᱜᱷᱳᱥ ᱵᱮᱜᱚᱨ ᱱᱚᱣᱟ ᱜᱷᱚᱴᱚᱲ ᱨᱮ ᱮᱨᱮᱥᱴ ᱟᱠᱟᱫᱮᱭᱟ ᱥᱤᱵᱤᱠ ᱵᱷᱚᱞᱮᱱᱴᱤᱭᱟᱨ ᱥᱚᱧᱡᱚᱭ ᱨᱟᱭ, ᱯᱩᱱ ᱡᱚᱱᱟ ᱰᱟᱠᱛᱟᱨ ᱟᱨ ᱢᱤᱫ ᱥᱤᱵᱤᱠ ᱵᱷᱚᱞᱮᱱᱴᱤᱭᱟᱨᱟᱜ ᱦᱚᱸ ᱱᱚᱣᱟ ᱯᱚᱞᱤᱜᱨᱟᱯᱷ ᱴᱮᱥᱴ ᱫᱚ ᱠᱚᱨᱟᱣᱜᱼᱟ ᱢᱮᱱᱛᱮ ᱵᱟᱰᱟᱭ ᱟᱠᱟᱱᱟ᱾ ᱱᱚᱛᱮ, ᱚᱱᱟ ᱦᱟᱥᱯᱟᱛᱟᱞ ᱨᱤᱱᱤᱡ ᱢᱟᱨᱮᱱ ᱯᱨᱤᱱᱥᱤᱯᱟᱞ ᱥᱚᱱᱫᱤᱯ ᱜᱷᱳᱥ ᱫᱚ ᱥᱤᱵᱤᱟᱭ ᱛᱮᱦᱮᱧ ᱦᱟᱞᱚᱜ ᱞᱮᱛᱟᱲ 9 ᱢᱟᱦᱟ ᱫᱷᱩᱨᱤᱭᱟᱹ ᱠᱚ ᱡᱮᱨᱟᱭᱮᱫᱮ ᱠᱟᱱᱟ᱾ ᱟᱨ ᱡᱤ ᱠᱚᱨ ᱜᱷᱚᱴᱚᱲ ᱨᱮᱭᱟᱜ ᱯᱨᱚᱛᱤᱵᱟᱫ ᱫᱤᱥᱟᱹ ᱛᱮᱦᱮᱧ ᱦᱚᱸ ᱠᱳᱞᱠᱟᱛᱟ ᱨᱮ ᱟᱭᱢᱟ ᱜᱟᱶᱛᱟ ᱯᱟᱦᱴᱟ ᱠᱷᱚᱱ ᱦᱩᱞᱥᱟᱹᱭ ᱟᱸᱫᱳᱲ ᱠᱟᱹᱢᱤᱦᱚᱨᱟ ᱥᱟᱯᱲᱟᱣ ᱞᱮᱱ ᱨᱮᱭᱟᱜ ᱠᱷᱚᱵᱚᱨ ᱧᱟᱢ ᱟᱠᱟᱱᱟ᱾ ᱠᱚᱭᱮᱠ ᱜᱟᱛᱟᱠ ᱢᱮᱱᱮᱫ ᱵᱟᱢᱯᱷᱨᱚᱱᱴ ᱨᱮᱱ ᱯᱟᱹᱴᱷᱩᱣᱟᱹ, ᱡᱩᱣᱟᱹᱱ ᱟᱨ ᱛᱤᱨᱞᱟᱹ ᱠᱚᱣᱟᱜ ᱜᱟᱶᱛᱟ SFI, DYFI ᱟᱨ AIDWA Paschim Bangla ᱯᱚᱱᱚᱛ ᱠᱚᱢᱤᱴᱤ ᱯᱟᱦᱴᱟ ᱠᱷᱚᱱ ᱟᱨᱡᱤ ᱠᱚᱨ ᱨᱮᱭᱟᱜ ᱡᱚᱛᱷᱟᱛ ᱵᱤᱪᱟᱹᱨ ᱨᱮᱱᱟᱜ ᱫᱟᱹᱵᱤ ᱛᱮ ᱛᱮᱦᱮᱧ ᱞᱟᱞᱵᱟᱡᱟᱨ ᱪᱚᱞᱚ ᱠᱟᱹᱢᱤᱦᱚᱨᱟ ᱠᱚ ᱰᱟᱠᱮ ᱞᱮᱫᱟ᱾ ᱠᱚᱞᱮᱡᱽ ᱥᱠᱚᱭᱟᱨ ᱠᱷᱚᱱ ᱞᱟᱞᱵᱟᱡᱟᱨ ᱥᱮᱫ ᱢᱤᱪᱷᱤᱞ ᱠᱚᱨᱟᱣ ᱚᱠᱛᱮ ᱵᱤᱵᱤ ᱜᱟᱝᱜᱩᱞᱤ ᱥᱴᱨᱤᱴ ᱠᱷᱚᱱ ᱯᱩᱞᱤᱥ ᱫᱚ DYFI ᱨᱮᱱ ᱯᱚᱱᱚᱛ ᱥᱩᱛᱨᱮᱛ ᱢᱤᱱᱟᱠᱠᱷᱤ ᱢᱩᱠᱷᱳᱯᱟᱫᱽᱫᱷᱟᱭ ᱥᱟᱶᱛᱮ ᱮᱭᱟᱭ ᱡᱚᱱᱟ ᱥᱟᱵ ᱠᱟᱛᱮ ᱞᱟᱞᱵᱟᱡᱟᱨ ᱛᱮᱠᱚ ᱤᱫᱤ ᱟᱠᱟᱫ ᱠᱚ ᱨᱮᱭᱟᱜ ᱠᱷᱚᱵᱚᱨ ᱧᱟᱢ ᱟᱠᱟᱱᱟ᱾ ᱚᱱᱛᱮ ᱟᱨᱡᱤ ᱠᱚᱨ ᱜᱷᱚᱴᱚᱲ ᱤᱫᱤ ᱠᱟᱛᱮ ᱯᱚᱱᱚᱛ ᱢᱩᱠᱷᱭᱟᱹ ᱢᱚᱱᱛᱨᱤ ᱵᱤᱨᱩᱫᱽ ᱨᱮ ᱟᱨᱡᱤ ᱠᱚᱨ ᱨᱮᱭᱟᱜ ᱛᱚᱛᱛᱷᱚ ᱟᱨ ᱯᱨᱚᱢᱟᱱ ᱠᱚ ᱢᱚᱦᱚᱨ ᱢᱮᱴᱟᱣ ᱨᱮᱭᱟᱜ ᱮ ᱞᱟᱹᱞᱤᱪ ᱟᱠᱟᱫᱟ ᱠᱮᱱᱫᱨᱤᱭᱚ ᱡᱟᱦᱟᱡᱽ ᱢᱚᱱᱛᱨᱤ ᱥᱟᱱᱛᱚᱱᱩ ᱴᱷᱟᱠᱩᱨ ᱫᱚ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱤᱱᱤᱡ ᱛᱤᱨᱞᱟᱹ ᱰᱟᱠᱛᱟᱨᱟᱜ ᱵᱷᱚᱨᱚᱢ ᱱᱟᱥᱟᱣ ᱠᱟᱛᱮ ᱜᱚᱡ ᱟᱨ ᱚᱱᱟ ᱨᱮᱭᱟᱜ ᱡᱚᱛᱷᱟᱛ ᱵᱤᱪᱟᱹᱨ ᱧᱟᱢ ᱨᱮᱭᱟᱜ ᱫᱟᱹᱵᱤ ᱛᱮ ᱰᱟᱠᱛᱟᱨ ᱠᱚ ᱟᱠᱚᱣᱟᱜ ᱠᱟᱹᱢᱤ ᱨᱮ ᱵᱟᱝ ᱠᱚ ᱥᱮᱞᱮᱫᱚᱜ ᱠᱟᱱ ᱦᱚᱛᱮᱛᱮ ᱦᱟᱥᱯᱟᱛᱟᱞ ᱠᱚ ᱨᱮᱭᱟᱜ ᱪᱤᱠᱤᱛᱥᱟ ᱯᱚᱨᱤᱥᱮᱵᱟ ᱯᱟᱱᱛᱷᱟ ᱮᱛᱚᱦᱚᱵ ᱫᱚᱦᱲᱟᱭ ᱫᱤᱥᱟᱹ ᱛᱮᱦᱮᱧ ᱚᱱᱟ ᱦᱟᱥᱯᱟᱛᱟᱞ ᱨᱮ ᱥᱟᱥᱛᱷᱚ ᱵᱷᱚᱵᱚᱱ ᱨᱮᱱ ᱥᱤᱨᱟᱹ ᱚᱯᱷᱤᱥᱟᱨ ᱠᱚ ᱢᱤᱫ ᱫᱩᱯᱲᱩᱵ ᱨᱮᱠᱚ ᱥᱮᱞᱮᱫ ᱞᱮᱱᱟ᱾ ᱚᱱᱟ ᱫᱩᱯᱲᱩᱵ ᱨᱮ ᱯᱚᱱᱚᱛ ᱦᱚᱲᱢᱚ ᱥᱟᱶᱟᱨ ᱥᱮᱪᱮᱫ ᱢᱩᱠᱷᱤᱭᱟᱹ ᱚᱯᱷᱤᱥᱟᱨ ᱠᱳᱥᱛᱚᱵ ᱱᱟᱭᱮᱠ, ᱟᱨᱡᱤ ᱠᱚᱨ ᱨᱤᱱᱤᱡ ᱱᱟᱣᱟᱱ ᱯᱨᱤᱱᱥᱤᱯᱟᱞ ᱢᱟᱱᱚᱥ ᱠᱩᱢᱟᱨ ᱵᱚᱱᱫᱳᱯᱟᱫᱽᱫᱷᱟᱭ ᱟᱨ ᱡᱩᱱᱤᱭᱟᱨ ᱰᱟᱠᱛᱟᱨ ᱠᱚᱨᱮᱱ ᱥᱚᱦᱮᱫ ᱠᱚ ᱥᱮᱴᱮᱨ ᱠᱚ ᱛᱟᱦᱮᱸ ᱠᱟᱱᱟ᱾ ᱦᱩᱞᱥᱟᱹᱭ ᱟᱸᱫᱳᱲᱮᱫ ᱠᱟᱱ ᱰᱟᱠᱛᱟᱨ ᱠᱚᱨᱮᱱ ᱥᱚᱦᱮᱫ ᱯᱟᱦᱴᱟ ᱠᱷᱚᱱ ᱟᱠᱚᱣᱟᱜ ᱫᱟᱹᱵᱤ ᱠᱚ ᱯᱩᱨᱩᱱ ᱞᱮᱱᱠᱷᱟᱱ ᱜᱮ ᱨᱩᱜᱤ ᱧᱮᱞ ᱠᱟᱹᱢᱤ ᱦᱚᱨᱟ ᱠᱚ ᱮᱛᱚᱦᱚᱵ ᱫᱚᱦᱲᱟᱭᱟ ᱢᱮᱱᱛᱮ ᱦᱚᱸ ᱩᱱᱠᱩ ᱠᱚ ᱥᱚᱫᱚᱨ ᱟᱠᱟᱫᱟ᱾ ᱱᱚᱛᱮ ᱯᱚᱱᱚᱛ ᱨᱮᱭᱟᱜ ᱥᱚᱨᱠᱟᱨᱤ ᱢᱮᱰᱤᱠᱮᱞ ᱠᱚᱞᱮᱡᱽ ᱟᱨ ᱦᱟᱥᱯᱟᱛᱟᱞ ᱠᱚᱨᱮ ᱨᱩᱜᱤ ᱠᱚ ᱪᱤᱠᱤᱛᱥᱟ ᱮᱢᱟ ᱠᱚ ᱟᱨ ᱦᱟᱥᱯᱟᱛᱟᱞ ᱠᱚᱨᱮᱱᱟᱜ ᱥᱟᱵᱤᱠ ᱯᱚᱨᱤᱥᱛᱷᱤᱛᱤ ᱨᱩᱣᱟᱹᱲ ᱫᱤᱥᱟᱹ ᱯᱚᱱᱚᱛ ᱨᱤᱱᱤᱡ ᱦᱚᱲᱢᱚ ᱥᱟᱶᱟᱨ ᱥᱚᱪᱤᱵᱽ ᱢᱟᱱᱚᱛᱟᱱ ᱱᱟᱨᱟᱭᱚᱱ ᱥᱚᱨᱩᱯ ᱱᱤᱜᱚᱢ ᱛᱮᱦᱮᱧ ᱥᱤᱸᱜᱟᱹᱲ 6 ᱴᱟᱲᱟᱝ ᱨᱮ ᱰᱟᱠᱛᱟᱨ ᱠᱚᱣᱟᱜ ᱜᱟᱶᱛᱟ ᱠᱚ ᱥᱟᱞᱟᱜ ᱢᱤᱫᱴᱟᱝ ᱫᱩᱯᱲᱩᱵ ᱮ ᱰᱟᱠᱮ ᱟᱠᱟᱫᱟ᱾ Joint Platform of Doctors West Bengal ᱟᱜ ᱟᱣᱛᱟ ᱨᱮᱭᱟᱜ ᱛᱩᱨᱩᱭ ᱜᱚᱴᱟᱝ ᱰᱟᱠᱛᱟᱨ ᱠᱚᱣᱟᱜ ᱜᱟᱶᱛᱟ ᱨᱮᱱ ᱢᱟᱲᱛᱮ ᱠᱚ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱱᱟ ᱢᱮᱱᱛᱮ ᱵᱟᱰᱟᱭᱚᱜ ᱠᱟᱱᱟ᱾ ᱠᱳᱞᱠᱟᱛᱟ ᱦᱟᱭᱠᱳᱨᱴ ᱫᱚ ᱫᱟᱨᱟᱠᱟᱱ ᱵᱟᱞᱮ ᱢᱟᱦᱟ 27 ᱟᱜᱚᱥᱴ ᱦᱤᱞᱳᱜ ᱯᱟᱹᱴᱷᱩᱣᱟᱹ ᱜᱟᱶᱛᱟ ᱠᱚᱣᱟᱜ ᱰᱟᱠᱮᱛᱮ ᱱᱚᱵᱟᱱᱱᱚ ᱚᱵᱷᱤᱡᱟᱱ ᱠᱟᱹᱢᱤᱦᱚᱨᱟ ᱤᱫᱤ ᱠᱟᱛᱮ ᱪᱮᱫ ᱜᱮ ᱵᱟᱝ ᱮ ᱨᱚᱲ ᱠᱟᱣᱫᱟ᱾ ᱯᱟᱹᱴᱷᱩᱣᱟᱹ ᱜᱟᱶᱛᱟ ᱠᱚᱣᱟᱜ ᱧᱩᱛᱩᱢ ᱟᱛᱮᱱᱟᱜ ᱵᱮᱱᱟᱨ ᱟᱛᱮ ᱡᱟᱦᱟᱸ ᱱᱚᱵᱟᱱᱱᱚ ᱚᱵᱷᱤᱡᱟᱱ ᱠᱟᱹᱢᱤ ᱦᱚᱨᱟ ᱵᱟᱹᱛᱤᱞ ᱠᱟᱜ ᱫᱟᱹᱵᱤ ᱛᱮ ᱯᱚᱱᱚᱛ ᱥᱚᱨᱠᱟᱨ ᱫᱚ ᱠᱳᱨᱴ ᱨᱮᱭ ᱟᱨᱚᱡᱽ ᱞᱮᱱᱟ᱾ ᱢᱮᱱᱠᱷᱟᱱ ᱵᱟᱨ ᱡᱚᱱᱟ ᱵᱤᱪᱟᱹᱨᱤᱭᱟᱹ ᱦᱚᱨᱤᱥ ᱴᱮᱱᱰᱚᱱ ᱟᱨ ᱦᱤᱨᱚᱱᱢᱚᱭ ᱵᱷᱚᱴᱴᱟᱪᱟᱨᱡᱚᱣᱟᱜ ᱰᱤᱵᱷᱤᱥᱚᱱ ᱵᱮᱧᱪ ᱫᱚ ᱦᱚᱞᱟᱱᱚᱜ ᱚᱱᱟ ᱟᱨᱚᱡᱽ ᱫᱚᱭ ᱠᱷᱟᱨᱤᱡ ᱠᱟᱛᱮ ᱢᱮᱱ ᱟᱠᱟᱫᱟ ᱡᱮ ᱱᱚᱣᱟ ᱤᱫᱤ ᱠᱟᱛᱮ ᱠᱳᱨᱴ ᱫᱚ ᱵᱚᱦᱚᱜ ᱵᱟᱝ ᱮ ᱜᱷᱟᱞᱟᱣᱟ ᱟᱨ ᱮᱱ ᱦᱤᱞᱳᱜᱟᱜ ᱠᱟᱹᱢᱤ ᱦᱚᱨᱟ ᱡᱟᱛᱮ ᱱᱤᱨᱟᱹᱭ ᱛᱮ ᱦᱩᱭᱩᱜ, ᱚᱱᱟ ᱫᱤᱥᱟᱹᱛᱮ ᱯᱩᱞᱤᱥ ᱯᱟᱦᱴᱟ ᱠᱷᱚᱱ ᱞᱟᱹᱠᱛᱤᱭᱟᱱᱟᱜ ᱯᱟᱱᱛᱷᱟ ᱥᱟᱯᱲᱟᱣ ᱞᱟᱹᱜᱤᱫ ᱦᱚᱸ ᱦᱟᱭ ᱠᱳᱨᱴ ᱯᱟᱦᱴᱟ ᱠᱷᱚᱱ ᱦᱩᱠᱩᱢ ᱮᱢ ᱟᱠᱟᱱᱟ᱾ ᱟᱨ ᱡᱤ ᱠᱚᱨ ᱜᱷᱚᱴᱚᱱ ᱨᱮᱭᱟᱜ ᱡᱚᱛᱷᱟᱛ ᱵᱤᱪᱟᱹᱨ ᱫᱟᱹᱵᱤ ᱛᱮ ᱯᱟᱹᱴᱷᱩᱣᱟᱹ ᱜᱟᱶᱛᱟ ᱠᱚᱣᱟᱜ ᱰᱟᱠᱮ ᱛᱮᱱᱟᱜ ᱱᱚᱵᱟᱱᱱᱚ ᱚᱵᱷᱤᱡᱟᱱ ᱠᱟᱹᱢᱤ ᱦᱚᱨᱟ ᱫᱚ ᱠᱚᱝᱜᱨᱮᱥ ᱞᱤᱰᱟᱨ ᱚᱫᱷᱤᱨ ᱨᱚᱧᱡᱚᱱ ᱪᱳᱣᱫᱷᱩᱨᱤ ᱦᱚᱸᱭ ᱡᱚᱛᱷᱟᱛ ᱜᱮᱭᱟ ᱢᱮᱱᱛᱮᱭ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱢᱮᱱᱮ 25 ᱟᱜᱚᱥᱴ ᱦᱤᱞᱳᱜ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱟᱡᱟᱜ ᱫᱤᱥ ᱦᱩᱫᱤᱥ ᱫᱮᱥ ᱫᱤᱥᱚᱢ ᱨᱮᱱ ᱢᱟᱱᱣᱟ ᱠᱚ ᱥᱟᱞᱟᱜ ᱢᱚᱱ ᱠᱤ ᱵᱟᱛ ᱟᱠᱷᱲᱟ ᱛᱟᱞᱟᱛᱮᱭ ᱦᱟᱯᱟᱴᱤᱧᱟ᱾ ᱱᱚᱣᱟ ᱫᱚ ᱢᱟᱨᱟᱝ ᱢᱚᱱᱛᱨᱤᱭᱟᱜ ᱢᱚᱱ ᱠᱤ ᱵᱟᱛ ᱟᱠᱷᱲᱟ ᱨᱮᱭᱟᱜ 113 ᱟᱱᱟᱜ ᱯᱚᱨᱵᱚ ᱠᱟᱱᱟ᱾ ᱜᱟᱯᱟ ᱵᱟᱹᱥᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱩᱪᱷᱟᱹᱱ ᱛᱟᱞᱢᱟ ᱵᱮᱜᱚᱨ ᱦᱚᱸ ᱟᱠᱟᱥᱵᱟᱱᱤ ᱠᱷᱚᱵᱚᱨ ᱵᱤᱵᱷᱟᱜᱟᱜ ᱣᱮᱵᱥᱟᱭᱤᱴ ᱟᱨ News on AIR mobile app, ᱢᱟᱨᱟᱝ ᱢᱚᱱᱛᱨᱤᱭᱟᱜ ᱫᱚᱯᱛᱚᱨ ᱟᱨ ᱛᱚᱛᱛᱷᱚ ᱥᱟᱨᱵᱷᱟᱨ ᱰᱤᱯᱟᱨᱴ ᱟᱜ ᱭᱩᱴᱤᱭᱩᱵᱽ ᱪᱮᱱᱮᱞ ᱛᱟᱞᱟᱛᱮ ᱟᱸᱡᱚᱢ ᱧᱟᱢᱚᱜᱼᱟ᱾ ᱦᱤᱱᱫᱤ ᱛᱮᱭᱟᱜ ᱢᱟᱨᱟᱝ ᱢᱚᱱᱛᱨᱤᱭᱟᱜ ᱢᱚᱱ ᱠᱤ ᱵᱟᱛ ᱟᱠᱷᱲᱟ ᱩᱪᱷᱟᱹᱱ ᱛᱟᱭᱚᱢ ᱵᱟᱝᱞᱟ ᱥᱟᱶᱛᱮ ᱥᱟᱱᱛᱟᱲᱤ ᱟᱨ ᱡᱩᱫᱟᱹ ᱡᱩᱫᱟᱹ ᱴᱚᱴᱷᱟᱨᱤ ᱯᱟᱹᱨᱥᱤ ᱛᱮᱦᱚᱸ ᱱᱚᱣᱟ ᱟᱠᱷᱲᱟ ᱫᱚ ᱟᱸᱡᱚᱢ ᱧᱟᱢᱚᱜᱼᱟ᱾ ᱵᱷᱟᱨᱚᱛ ᱨᱮᱭᱟᱜ ᱦᱚᱭ ᱦᱤᱸᱥᱤᱫ ᱰᱤᱯᱟᱨᱴ IMD ᱯᱟᱦᱴᱟ ᱠᱷᱚᱱ ᱫᱟᱨᱟᱠᱟᱱ ᱢᱤᱫ ᱦᱟᱯᱛᱟ ᱫᱷᱩᱨᱤᱭᱟᱹ ᱜᱩᱡᱽᱨᱟᱴ, ᱯᱚᱪᱷᱤᱢ ᱢᱚᱫᱽᱫᱷᱚ ᱯᱨᱚᱫᱮᱥ, ᱛᱨᱤᱯᱩᱨᱟ, ᱢᱤᱡᱳᱨᱟᱢ, ᱠᱚᱝᱠᱚᱱ, ᱜᱳᱣᱟ, ᱛᱟᱞᱟᱱ ᱢᱚᱦᱟᱨᱟᱥᱴᱨᱚ, ᱡᱷᱟᱲᱠᱷᱚᱸᱰ, ᱳᱰᱤᱥᱟ, ᱢᱮᱜᱷᱟᱞᱚᱭ ᱟᱨ ᱯᱩᱨᱩᱵ ᱨᱟᱡᱚᱥᱛᱷᱟᱱ ᱨᱮᱭᱟᱜ ᱟᱭᱢᱟ ᱮᱞᱟᱠᱟ ᱨᱮ ᱫᱷᱩᱯᱟᱹᱴ ᱫᱟᱜ ᱡᱟᱹᱲᱤ ᱨᱮᱭᱟᱜ ᱥᱚᱱᱛᱚᱨ ᱵᱟᱨᱛᱮ ᱢᱮᱱ ᱟᱠᱟᱱᱟ᱾ ᱛᱮᱦᱮᱧ ᱯᱚᱱᱚᱛ ᱨᱮᱭᱟᱜ ᱦᱟᱣᱲᱟ, ᱦᱩᱜᱽᱞᱤ, ᱠᱳᱞᱠᱟᱛᱟ, ᱵᱟᱸᱠᱩᱲᱟ, ᱡᱷᱟᱲᱜᱨᱟᱢ ᱟᱨ ᱵᱟᱱᱟᱨ ᱵᱚᱨᱫᱷᱚᱢᱟᱱ, ᱯᱩᱨᱩᱞᱤᱭᱟᱹ ᱡᱮᱞᱟ ᱠᱚᱨᱮ ᱫᱚ ᱫᱷᱩᱯᱟᱹᱴ ᱮ ᱫᱟᱜ ᱡᱟᱹᱲᱤᱭᱟᱜ ᱠᱟᱱ ᱨᱮᱭᱟᱜ ᱠᱷᱚᱵᱚᱨ ᱧᱟᱢᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱱᱤᱛᱚᱜ ᱫᱚ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮ ᱟᱸᱡᱚᱢᱟᱯᱮ ᱱᱤᱡᱮᱨᱟᱜ ᱚᱞ ᱦᱩᱰᱤᱧ ᱠᱟᱹᱦᱱᱤ ᱫᱩᱞᱟᱹᱲ ᱜᱚᱨᱚᱡᱽ᱾ ᱚᱞ ᱟᱠᱟᱫᱟᱭ ᱟᱨ ᱥᱟᱯᱲᱟᱣ, ᱚᱞ ᱟᱨ ᱯᱟᱲᱦᱟᱣ ᱠᱟᱛᱮ ᱟᱸᱡᱚᱢ ᱟᱵᱚᱱ ᱠᱟᱱᱟᱭ ᱨᱟᱦᱩᱞ ᱥᱚᱨᱮᱱ᱾ ᱫᱩᱞᱟᱹᱲ ᱜᱚᱨᱚᱡᱽ᱾ ᱥᱤᱫᱟᱹᱢ ᱵᱟᱹᱵᱩ ᱫᱚ ᱢᱤᱫ ᱴᱩᱣᱟᱹᱨ ᱱᱟᱪᱟᱨ ᱨᱮᱸᱜᱮᱡ ᱦᱚᱲ᱾ ᱦᱟᱸᱰᱮ ᱱᱟᱰᱮ ᱠᱟᱹᱢᱤ ᱵᱟᱲᱟ ᱠᱟᱛᱮ ᱫᱤᱱ ᱮ ᱠᱷᱮᱢᱟᱣᱟ᱾ ᱱᱩᱭ ᱫᱚ ᱟᱹᱰᱤ ᱱᱟᱯᱟᱭ ᱢᱟᱹᱦᱤᱨ ᱜᱤᱫᱽᱨᱟᱹ ᱠᱟᱱᱟᱭ᱾ ᱛᱤᱥ ᱨᱮᱦᱚᱸ ᱢᱚᱪᱟᱨᱮ ᱵᱮᱵᱟᱹᱲᱤᱡ ᱠᱟᱛᱷᱟ ᱵᱟᱹᱱᱩᱜ ᱟᱱ ᱛᱟᱭᱟ᱾ ᱟᱹᱛᱩ ᱰᱟᱦᱟᱨ ᱨᱮᱱ ᱥᱟᱱᱟᱢ ᱦᱚᱲ ᱜᱮᱠᱚ ᱵᱟᱲᱟᱭᱮᱭᱟ ᱱᱟᱯᱟᱭ ᱜᱤᱫᱽᱨᱟᱹ ᱢᱮᱱᱛᱮᱜᱮ᱾ ᱵᱟᱹᱯᱩᱲᱤᱡ ᱩᱱᱤ ᱫᱚ ᱡᱚᱢᱟᱭ, ᱧᱩᱭᱟᱭ, ᱚᱠᱚᱭ ᱥᱟᱶ ᱦᱚᱸ ᱞᱟᱭ ᱞᱮᱴᱷᱟ ᱨᱮ ᱵᱟᱭ ᱛᱟᱦᱮᱱᱟ᱾ ᱩᱱᱤᱭᱟᱜ ᱠᱚᱥᱴᱚ ᱟᱨ ᱦᱟᱨᱠᱮᱛ ᱧᱮᱞ ᱵᱟᱲᱟ ᱠᱟᱛᱮ ᱢᱤᱫ ᱢᱟᱨᱟᱝ ᱠᱤᱥᱟᱹᱬ ᱦᱚᱲᱟᱜ ᱡᱤᱣᱤ ᱵᱟᱝ ᱟᱯᱱᱟᱨ ᱞᱮᱱ ᱛᱟᱭ ᱛᱮ ᱟᱡ ᱴᱷᱮᱱᱮ ᱤᱫᱤ ᱠᱮᱫᱮᱭᱟ᱾ ᱟᱨ ᱟᱡ ᱨᱮᱱ ᱜᱤᱫᱽᱨᱟᱹ ᱞᱮᱠᱟᱜᱮ ᱦᱟᱨᱟ ᱵᱩᱨᱩ ᱠᱮᱫᱮᱭᱟ᱾ ᱱᱟᱦᱟᱜ ᱥᱤᱫᱟᱹᱢ ᱵᱟᱹᱵᱩᱣᱟᱜ ᱩᱢᱮᱨ ᱛᱟᱭ ᱫᱚ 21 ᱥᱮᱨᱢᱟ ᱜᱟᱱ ᱦᱩᱭ ᱜᱚᱫ ᱟᱠᱟᱱ ᱛᱟᱭᱟ᱾ ᱠᱤᱥᱟᱹᱬ ᱦᱟᱲᱟᱢ ᱨᱮᱱ ᱫᱚ ᱥᱤᱞᱤ ᱧᱩᱛᱩᱢᱟᱱ ᱢᱤᱫ ᱦᱚᱯᱚᱱ ᱮᱨᱟᱭ ᱛᱟᱦᱮᱸ ᱠᱟᱱ ᱛᱟᱭᱟ᱾ ᱩᱱᱤ ᱫᱚ ᱥᱤᱫᱟᱹᱢ ᱵᱟᱹᱵᱩ ᱥᱟᱶᱛᱮ ᱫᱩᱞᱟᱹᱲ ᱥᱟᱹᱜᱟᱹᱭ ᱛᱚᱯᱚᱞ ᱨᱮᱱᱟᱜ ᱮ ᱨᱤᱠᱟᱹ ᱞᱮᱫᱟ᱾ ᱥᱤᱫᱟᱹᱢ ᱵᱟᱹᱵᱩ ᱫᱚ ᱨᱮᱸᱜᱮᱡ ᱱᱟᱪᱟᱨ ᱦᱚᱲ, ᱵᱟᱝ ᱨᱮ ᱵᱟᱭ ᱨᱮᱵᱮᱱ ᱞᱮᱱᱟ᱾ ᱢᱮᱱᱠᱷᱟᱱ ᱫᱤᱱ ᱫᱤᱱ ᱛᱮ ᱫᱩᱞᱟᱹᱲ ᱥᱤᱠᱲᱤ ᱫᱚ ᱛᱚᱯᱚᱞᱮᱱ ᱛᱟᱹᱠᱤᱱ ᱜᱮᱭᱟ᱾ ᱱᱩᱱᱟᱹᱜ ᱜᱮ ᱫᱩᱞᱟᱹᱲ ᱱᱟᱹᱲᱤ ᱫᱚ ᱛᱚᱯᱚᱞᱮᱱ ᱛᱟᱹᱠᱤᱱᱟ, ᱠᱩᱧ ᱜᱷᱟᱴ, ᱰᱟᱹᱰᱤ ᱜᱷᱟᱴ, ᱠᱷᱟᱹᱞᱤ ᱱᱩᱠᱤᱱᱟᱜ ᱠᱟᱛᱷᱟ ᱜᱮᱠᱚ ᱜᱟᱞᱢᱟᱨᱟᱣᱟ᱾ ᱱᱟᱦᱟᱜ ᱚᱠᱚᱭ ᱦᱚᱸ ᱟᱹᱠᱤᱱ ᱪᱷᱟᱯᱟᱰᱟ ᱠᱟᱛᱮ ᱫᱚ ᱵᱟᱝᱠᱤᱱ ᱛᱟᱦᱮᱸ ᱫᱟᱲᱮᱭᱟᱜᱼᱟ᱾ ᱟᱛᱩ ᱴᱚᱞᱟ ᱦᱚᱲ ᱢᱟᱠᱚ ᱵᱟᱰᱟᱭ ᱠᱮᱫ ᱜᱮ, ᱠᱤᱥᱟᱹᱬ ᱜᱚᱢᱠᱮ ᱦᱚᱸᱭ ᱵᱟᱰᱟᱭ ᱧᱟᱢ ᱠᱮᱫ ᱠᱷᱟᱱ ᱨᱟᱹᱜᱤ ᱟᱹᱲᱤᱥ ᱛᱮ ᱚᱲᱟᱜ ᱠᱷᱚᱱ ᱜᱮ ᱞᱟᱜᱟ ᱵᱟᱦᱮᱨ ᱠᱟᱫ ᱠᱤᱱᱟᱹ᱾ ᱚᱠᱟᱨᱮ ᱪᱮᱫ ᱠᱤᱱ ᱪᱤᱠᱟᱹᱭᱟ, ᱪᱮᱫ ᱠᱤᱱ ᱡᱚᱢᱟ, ᱪᱟᱞᱟᱣ ᱮᱱᱟ ᱠᱤᱱ ᱞᱟᱛᱟᱨ ᱫᱤᱥᱚᱢ, ᱢᱮᱱᱫᱚ ᱱᱟᱢᱟᱞ ᱫᱤᱥᱚᱢ ᱛᱮ ᱠᱟᱹᱢᱤ ᱟᱹᱥᱩᱞᱚᱜ᱾ ᱥᱤᱞᱤ ᱢᱟᱹᱭ ᱫᱚ ᱠᱤᱥᱟᱹᱬ ᱦᱚᱯᱚᱱ ᱮᱨᱟ, ᱠᱟᱹᱢᱤ ᱛᱮᱫᱚᱭ ᱞᱟᱵᱟᱲ ᱜᱮᱭᱟ, ᱵᱟᱭ ᱠᱟᱹᱢᱤ ᱫᱟᱲᱮᱭᱟᱜᱼᱟ᱾ ᱥᱤᱫᱟᱹᱢ ᱵᱟᱹᱵᱩ ᱫᱚ ᱮᱠᱞᱟ ᱛᱮᱜᱮ ᱠᱟᱹᱢᱤ ᱠᱟᱛᱮ ᱟᱨᱡᱟᱣ ᱟᱹᱜᱩᱭ ᱛᱮ ᱫᱤᱱ ᱠᱤᱱ ᱠᱷᱮᱢᱟᱣᱟ᱾ ᱱᱟᱦᱟᱜ ᱫᱚ ᱥᱤᱫᱟᱹᱢᱟᱜ ᱡᱤᱣᱤ ᱨᱮᱫᱚ ᱥᱤᱞᱤ ᱟᱛᱮ ᱜᱮ ᱥᱟᱱᱟᱢ ᱠᱤᱪᱷᱩ᱾ ᱡᱚᱢ ᱧᱩ ᱛᱮᱠᱤᱱ ᱟᱱᱟᱴ ᱜᱚᱫᱚᱜ ᱨᱮᱦᱚᱸ ᱫᱩᱞᱟᱹᱲ ᱛᱮᱫᱚ ᱱᱟᱥᱮ ᱦᱚᱸ ᱵᱟᱭ ᱟᱱᱟᱴ ᱟᱠᱟᱫᱮᱭᱟ ᱱᱤᱛ ᱦᱟᱹᱵᱤᱡ᱾ ᱫᱤᱱ ᱫᱤᱱ ᱛᱮ ᱥᱤᱞᱤ ᱢᱟᱹᱭᱟᱜ ᱠᱚᱞᱮ ᱨᱮ ᱵᱟᱹᱵᱩ ᱥᱚᱱᱟᱭ ᱦᱮᱡ ᱮᱱ ᱛᱟᱹᱠᱤᱱᱟ᱾ ᱟᱹᱰᱤ ᱦᱮᱸᱥᱮᱡ ᱥᱮᱠᱮᱡ ᱠᱩᱥᱤ ᱨᱟᱹᱥᱠᱟᱹ ᱛᱟᱞᱟᱛᱮ ᱫᱤᱱ ᱯᱟᱨᱚᱢᱚᱜ ᱠᱟᱱ ᱛᱟᱠᱚᱣᱟ᱾ ᱫᱤᱱ ᱪᱟᱞᱟᱜᱼᱟ, ᱵᱚᱪᱷᱚᱨ ᱯᱟᱨᱚᱢᱚᱜᱼᱟ᱾ ᱫᱤᱱ ᱫᱤᱱ ᱛᱮ ᱥᱤᱫᱟᱹᱢ ᱵᱟᱹᱵᱩ ᱫᱚ ᱟᱡᱟᱨ ᱨᱮᱭ ᱯᱟᱲᱟᱣ ᱮᱱᱟ᱾ ᱟᱡᱟᱨ ᱨᱮᱭ ᱯᱟᱲᱟᱣ ᱮᱱ ᱠᱷᱟᱹᱛᱤᱨ ᱨᱳᱡᱽᱜᱟᱨ ᱵᱟᱝᱛᱮ ᱥᱤᱫᱟᱹᱢ ᱥᱤᱞᱤᱭᱟᱜ ᱜᱷᱟᱨᱚᱸᱡᱽ ᱨᱮ ᱟᱹᱠᱤᱱ ᱛᱟᱞᱟᱨᱮ ᱮᱯᱮᱨ ᱦᱮᱸᱰᱮᱡ ᱥᱤᱨᱡᱟᱹᱣ ᱮᱱᱟ᱾ ᱥᱤᱞᱤ ᱢᱟᱹᱭ ᱫᱚ ᱟᱭᱟᱜ ᱡᱩᱣᱟᱹᱱ ᱦᱚᱲᱢᱚ ᱨᱮᱭᱟᱜ ᱠᱟᱛᱷᱟ ᱩᱭᱦᱟᱹᱨ ᱠᱟᱛᱮ ᱟᱨ ᱯᱟᱹᱦᱤᱞ ᱞᱮᱠᱟ ᱦᱚᱨᱚᱜ ᱵᱟᱸᱫᱮ ᱠᱚᱦᱚᱸ ᱵᱟᱝ ᱟᱱᱴᱟᱜ ᱠᱟᱱᱛᱮ ᱫᱩᱞᱟᱹᱲ ᱨᱮᱱᱟᱜ ᱛᱟᱲᱟᱢ ᱰᱟᱦᱟᱨ ᱨᱮᱠᱤᱱ ᱠᱤᱨᱭᱟᱹ ᱞᱮᱫ ᱠᱟᱛᱷᱟ ᱠᱚᱦᱚᱸ ᱱᱤᱛ ᱫᱚ ᱦᱤᱲᱤᱧ ᱥᱟᱱᱟᱭᱮ ᱠᱟᱱᱟ᱾ ᱢᱚᱱᱮ ᱢᱚᱱᱮᱛᱮ ᱥᱤᱫᱟᱹᱢᱟᱜ ᱫᱩᱞᱟᱹᱲ ᱨᱮᱱᱟᱜ ᱞᱚᱠᱷᱚᱱᱜᱟᱨ ᱴᱟᱸᱰᱟ ᱯᱟᱨᱚᱢ ᱠᱟᱛᱮ ᱥᱤᱞᱤ ᱢᱟᱹᱭ ᱫᱚᱭ ᱜᱚᱴᱟ ᱡᱚᱝ ᱠᱟᱱᱟ᱾ ᱢᱚᱱᱮ ᱨᱮᱱᱟᱜ ᱛᱮᱛᱟᱝ ᱟᱨ ᱡᱤᱣᱤ ᱨᱮᱱᱟᱜ ᱥᱩᱠ ᱯᱟᱸᱡᱟᱭ ᱞᱟᱹᱜᱤᱫ ᱛᱮ ᱦᱩᱰᱤᱧ ᱵᱤᱫᱟᱹᱞ ᱨᱤᱱᱤᱡ ᱜᱟᱛᱮ ᱥᱟᱜᱮᱱ ᱴᱷᱮᱱᱮ ᱩᱰᱩᱝ ᱪᱟᱞᱟᱜᱼᱟ᱾ ᱟᱪᱠᱟ ᱜᱮ ᱢᱤᱫ ᱫᱤᱱ ᱛᱟᱞᱟ ᱧᱤᱫᱟᱹ ᱚᱠᱛᱮ ᱥᱤᱫᱟᱹᱢ ᱫᱚ ᱟᱹᱰᱤ ᱡᱳᱨ ᱠᱚᱲᱟᱢ ᱦᱟᱹᱥᱩ ᱧᱟᱢ ᱠᱮᱫᱮᱭᱟ᱾ ᱪᱩᱨᱮ ᱢᱟᱨᱮ ᱥᱤᱞᱤ ᱫᱚ ᱥᱩᱨ ᱦᱟᱥᱯᱟᱛᱟᱞ ᱛᱮᱭ ᱤᱫᱤ ᱠᱮᱫᱮᱭᱟ᱾ 5 ᱢᱟᱦᱟ ᱜᱟᱱ ᱯᱟᱨᱚᱢ ᱮᱱᱟ᱾ ᱥᱤᱫᱟᱹᱢᱟᱜ ᱦᱚᱲᱢᱚ ᱫᱚ ᱵᱟᱹᱭ ᱵᱟᱹᱭ ᱛᱮ ᱟᱨᱦᱚᱸ ᱵᱟᱹᱲᱤᱡ ᱥᱮᱱ ᱜᱮ ᱞᱟᱦᱟ ᱤᱫᱤᱭᱮᱱ ᱛᱟᱭᱟ᱾ ᱱᱚᱣᱟ ᱠᱚ ᱦᱟᱞᱚᱛ ᱧᱮᱞ ᱠᱟᱛᱮ ᱥᱤᱞᱤ ᱫᱚ ᱥᱤᱫᱟᱹᱢ ᱴᱷᱮᱱ ᱵᱟᱝ ᱛᱟᱦᱮᱱ ᱥᱟᱱᱟᱭᱮ ᱠᱟᱱᱛᱮ ᱪᱷᱟᱯᱟᱰᱟᱜ ᱞᱟᱹᱜᱤᱫ ᱠᱟᱹᱯᱷᱟᱹᱨᱤᱭ ᱡᱚᱯᱲᱟᱣ ᱠᱮᱫᱟ᱾ ᱥᱤᱞᱤ ᱫᱚ ᱥᱟᱱᱟᱢ ᱫᱩᱞᱟᱹᱲ ᱢᱟᱭᱟ ᱛᱚᱯᱟᱜ ᱠᱟᱛᱮ ᱯᱟᱨᱚᱢ ᱟᱠᱟᱱ ᱚᱠᱛᱚ ᱨᱮᱱᱟᱜ ᱢᱚᱱᱮᱨᱮ ᱜᱟᱛᱷᱟᱣ ᱟᱠᱟᱱ ᱪᱤᱛᱟᱹᱨ ᱠᱚ ᱦᱤᱲᱤᱧ ᱥᱟᱦᱟ ᱠᱟᱛᱮ ᱢᱮᱫ ᱡᱟᱹᱯᱤᱫ ᱠᱟᱛᱮ ᱢᱤᱫ ᱢᱚᱦᱰᱟᱭ ᱩᱰᱩᱝ ᱪᱟᱞᱟᱣ ᱮᱱᱟ᱾ ᱩᱰᱩᱠᱚᱜ ᱚᱠᱛᱮ ᱟᱡ ᱨᱮᱱ ᱥᱚᱱᱟ ᱵᱮᱴᱟ ᱟᱧᱪᱟᱨ ᱞᱩᱜᱽᱲᱤᱡ ᱨᱮᱭ ᱚᱨ ᱞᱮᱫᱮᱨᱮ, "ᱞᱟᱹᱰᱩ ᱟᱹᱜᱩᱧ ᱪᱟᱞᱟᱜ ᱠᱟᱱᱟ ᱵᱮᱴᱟ" ᱢᱮᱱ ᱠᱟᱛᱮᱭ ᱵᱩᱞᱟᱹᱣ ᱦᱚᱴᱚ ᱠᱟᱫᱮᱭᱟ᱾ ᱱᱩᱠᱤᱱ ᱠᱷᱟᱱ ᱦᱟᱞᱮ ᱰᱟᱞᱮ ᱵᱟᱹᱜᱤ ᱦᱚᱴᱚᱣᱟᱫ ᱠᱤᱱᱟᱹ᱾ ᱚᱠᱛᱚ ᱱᱟᱹᱯᱤᱛ ᱨᱟᱱ ᱦᱚᱸ ᱵᱟᱝ ᱥᱮᱴᱮᱨ ᱞᱮᱱᱟ᱾ ᱤᱱᱟᱹ ᱛᱟᱠ ᱨᱮ ᱦᱤᱨᱤ ᱞᱟᱹᱜᱤᱫ ᱦᱟᱥᱯᱟᱛᱟᱞ ᱛᱮ ᱥᱮᱴᱮᱨᱮᱱᱟ ᱥᱤᱫᱟᱹᱢ ᱨᱮᱱ ᱥᱮᱫᱟᱭ ᱜᱟᱛᱮ ᱛᱟᱨᱟᱥ᱾ ᱦᱮᱡ ᱠᱟᱛᱮ ᱮ ᱯᱟᱸᱡᱟ ᱵᱟᱲᱟᱭᱮᱫ ᱠᱚᱣᱟ ᱦᱟᱱᱟ ᱨᱩᱢ ᱱᱟᱣᱟ ᱨᱩᱢ᱾ ᱵᱟᱭ ᱧᱟᱢᱮᱫ ᱠᱚᱨᱮ ᱦᱚᱲ ᱠᱩᱞᱤ ᱩᱫᱷᱟᱹᱨ ᱠᱟᱛᱮ ᱵᱟᱲᱟᱭ ᱧᱟᱢ ᱠᱮᱫᱟ ᱵᱟᱝᱢᱟ 5 ᱱᱟᱢᱵᱟᱨ ᱨᱩᱢ ᱨᱮ ᱢᱮᱱᱟᱜ ᱠᱚᱣᱟ ᱢᱮᱱᱛᱮ᱾ ᱨᱩᱢ ᱨᱮ ᱵᱚᱞᱚ ᱛᱚᱨᱟ ᱥᱤᱫᱟᱹᱢ ᱟᱨ ᱛᱟᱨᱟᱥ ᱠᱚᱯᱚᱭᱚᱜ ᱧᱟᱯᱟᱢ ᱥᱟᱶᱛᱮ ᱥᱤᱫᱟᱹᱢᱟᱜ ᱢᱮᱫ ᱠᱤᱱ ᱠᱷᱚᱱ ᱢᱮᱫ ᱫᱟᱜ ᱡᱚᱨᱚ ᱜᱚᱫ ᱮᱱᱟ᱾ ᱛᱟᱨᱟᱥ ᱥᱟᱱᱟᱢ ᱜᱷᱚᱴᱚᱱ ᱠᱚᱭ ᱞᱟᱹᱭ ᱟᱫᱮᱭᱟ ᱟᱨ ᱥᱟᱶᱛᱮ ᱟᱡ ᱨᱮᱱ ᱜᱷᱟᱨᱚᱸᱡᱽ ᱜᱷᱟᱹᱨᱱᱤ ᱵᱟᱹᱜᱤ ᱦᱚᱴᱚ ᱟᱠᱟᱫ ᱠᱤᱱ ᱨᱮᱭᱟᱜ ᱠᱟᱛᱷᱟ ᱠᱚᱦᱚᱸᱭ ᱞᱟᱹᱭ ᱥᱟᱰᱮ ᱟᱫᱮᱭᱟ᱾ ᱥᱤᱫᱟᱹᱢᱟᱜ ᱨᱚᱲ ᱵᱟᱹᱭ ᱵᱟᱹᱭ ᱛᱮ ᱢᱟᱹᱞᱪᱷᱟᱹ ᱤᱫᱤᱭᱮᱱ ᱛᱟᱭᱟ᱾ ᱛᱟᱨᱟᱥᱟᱜ ᱛᱤ ᱠᱤᱱ ᱥᱟᱵ ᱠᱟᱛᱮ ᱦᱮᱸᱠᱚᱫ ᱛᱩᱞᱩᱡ ᱮ ᱢᱮᱛᱟᱭ ᱠᱟᱱᱟ, "ᱤᱧ ᱫᱚ ᱟᱫᱚ ᱵᱟᱹᱧ ᱵᱟᱧᱪᱟᱜ ᱭᱟ ᱛᱟᱨᱟᱥ᱾ ᱱᱩᱭ ᱜᱤᱫᱽᱨᱟᱹᱧ ᱪᱟᱞ ᱦᱚᱴᱚᱣᱟᱢ ᱠᱟᱱᱟ᱾ ᱟᱢᱤᱡ ᱡᱟᱱᱟᱢ ᱜᱤᱫᱽᱨᱟᱹ ᱞᱮᱠᱟ ᱢᱚᱱᱮ ᱠᱟᱛᱮ ᱫᱩᱞᱟᱹᱲ ᱛᱮ ᱦᱟᱨᱟ ᱵᱩᱨᱩᱭᱮᱢ᱾ ᱟᱨ ᱤᱧᱟᱹᱜ ᱩᱯᱨᱩᱢ ᱫᱚ ᱛᱤᱥ ᱦᱚᱸ ᱟᱞᱚᱢ ᱮᱢᱟᱭᱟ᱾ ᱟᱥᱤᱥ ᱤᱧ ᱮᱢᱟᱵᱮᱱ ᱠᱟᱱᱟ, ᱢᱤᱫ ᱫᱤᱱ ᱦᱤᱞᱳᱜ ᱱᱩᱭ ᱜᱤᱫᱽᱨᱟᱹ ᱜᱮ ᱜᱷᱟᱨᱚᱸᱡᱽ ᱯᱮᱨᱮᱡ ᱥᱩᱠ ᱮ ᱟᱹᱜᱩᱣᱟᱵᱮᱱᱟ᱾" ᱱᱚᱣᱟ ᱠᱚ ᱞᱟᱹᱭ ᱛᱩᱞᱩᱡ ᱜᱮ ᱥᱤᱫᱟᱹᱢ ᱵᱟᱹᱵᱩ ᱫᱚ ᱞᱟᱯᱷᱟᱝ ᱥᱮᱨᱢᱟ ᱨᱮᱱ ᱤᱯᱤᱞ ᱠᱚ ᱥᱟᱞᱟᱜ ᱜᱟᱛᱮᱜ ᱞᱟᱹᱜᱤᱫ ᱛᱮᱭ ᱢᱟᱲᱟᱝ ᱮᱱᱟ᱾ ᱛᱟᱨᱟᱥ ᱫᱚ ᱟᱹᱰᱤ ᱪᱤᱱᱛᱟᱹ ᱨᱮᱭ ᱯᱟᱲᱟᱣ ᱮᱱᱟ᱾ ᱪᱮᱫ ᱮ ᱪᱤᱠᱟᱹᱭᱟ ᱱᱤᱛᱚᱜ ᱫᱚ? ᱱᱚᱝᱠᱟᱱ ᱦᱟᱞᱚᱛ ᱧᱮᱞᱛᱮ ᱡᱤᱣᱤ ᱨᱮ ᱵᱚᱛᱚᱨ ᱥᱤᱨᱡᱟᱹᱣ ᱟᱫᱮ ᱠᱷᱟᱱ ᱥᱚᱱᱟ ᱵᱟᱹᱵᱩ ᱦᱚᱵᱚᱨ ᱠᱟᱛᱮ ᱦᱟᱥᱯᱟᱛᱟᱞ ᱠᱷᱚᱱᱮ ᱩᱰᱩᱝ ᱪᱟᱞᱟᱣ ᱮᱱᱟ᱾ ᱰᱤᱭᱩᱴᱤ ᱚᱠᱛᱚ ᱰᱟᱠᱛᱟᱨ ᱵᱟᱹᱵᱩ ᱦᱮᱡ ᱮᱱ ᱠᱷᱟᱱ ᱥᱤᱫᱟᱹᱢᱟᱜ ᱜᱚᱡ ᱦᱚᱲᱢᱚ ᱵᱮᱜᱚᱨ ᱪᱤᱞᱤ ᱦᱚᱸ ᱜᱮ ᱵᱟᱭ ᱧᱟᱢ ᱞᱮᱫ ᱠᱚᱛᱮ ᱵᱮᱣᱟᱨᱤᱥ ᱥᱤᱫᱟᱹᱢᱟᱜ ᱜᱚᱡ ᱦᱚᱲᱢᱚ ᱫᱚ ᱢᱚᱨᱜᱚ ᱨᱮᱠᱚ ᱤᱫᱤ ᱠᱟᱫᱟ᱾ ᱛᱟᱨᱟᱥ ᱠᱷᱟᱱ ᱫᱚ ᱵᱟᱹᱵᱩ ᱥᱚᱱᱟ ᱥᱚᱸᱜᱮ ᱠᱟᱛᱮ ᱚᱲᱟᱜ ᱥᱮᱱᱮ ᱛᱟᱲᱟᱢ ᱟᱠᱟᱫᱟ᱾ ᱪᱟᱞᱟᱜ ᱚᱠᱛᱮ ᱵᱟᱹᱵᱩ ᱥᱚᱱᱟ ᱫᱚ ᱨᱟᱜ ᱛᱩᱞᱩᱡ ᱮ ᱠᱩᱞᱤ ᱠᱮᱫᱮᱭᱟ, "ᱟᱢ ᱫᱚ ᱚᱠᱚᱭ ᱠᱟᱱᱟᱢ?" ᱩᱱᱨᱮ ᱛᱟᱨᱟᱥ ᱵᱟᱹᱵᱩ ᱫᱚᱭ ᱢᱮᱛᱟᱫᱮᱭᱟ, "ᱟᱞᱚᱢ ᱨᱟᱜᱟ ᱵᱮᱴᱟ, ᱚᱠᱛᱚ ᱦᱩᱭ ᱞᱮᱱ ᱠᱷᱟᱱ ᱥᱟᱱᱟᱢᱟᱜ ᱮᱢ ᱵᱟᱲᱟᱭ ᱫᱟᱲᱮᱭᱟᱜᱼᱟ᱾" ᱛᱟᱨᱟᱥ ᱫᱚ ᱵᱟᱹᱵᱩ ᱥᱚᱱᱟ ᱜᱷᱚᱲᱟ ᱠᱟᱛᱮ ᱦᱚᱨ ᱦᱚᱨ ᱛᱮᱭ ᱛᱟᱲᱟᱢ ᱟᱠᱟᱫᱟ᱾ ᱩᱱ ᱚᱠᱛᱚ ᱦᱚᱨ ᱨᱮ ᱛᱟᱨᱟᱥ ᱜᱟᱛᱮ ᱢᱟᱨᱥᱟᱞ ᱥᱟᱶ ᱛᱮᱠᱤᱱ ᱧᱟᱯᱟᱢ ᱮᱱᱟ᱾ ᱢᱟᱨᱥᱟᱞ ᱫᱚ ᱛᱟᱨᱟᱥ ᱮ ᱢᱮᱱ ᱜᱚᱫ ᱟᱫᱮᱭᱟ, "ᱟᱪᱪᱷᱟ, ᱮᱲᱮ ᱠᱟᱛᱷᱟᱢ ᱵᱟᱲᱟᱭᱟ ᱛᱚᱭᱟ ᱛᱟᱨᱟᱥ, ᱮᱱᱦᱤᱞᱳᱜ ᱢᱟᱢ ᱢᱮᱛᱟᱫᱤᱧ ᱟᱵᱮᱱ ᱨᱮᱱ ᱫᱚ ᱜᱤᱫᱟᱹᱨ ᱯᱤᱫᱟᱹᱨ ᱪᱤᱞᱤ ᱦᱚᱸ ᱜᱮ ᱵᱟᱹᱱᱩᱜ ᱠᱚᱣᱟ, ᱱᱩᱭ ᱛᱟᱢ ᱛᱚ ᱵᱟᱹᱵᱩ ᱥᱚᱱᱟ᱾" ᱛᱟᱨᱟᱥ ᱦᱚᱸᱭ ᱢᱮᱱ ᱨᱩᱣᱟᱹᱲ ᱟᱫᱮᱭᱟ, "ᱡᱚᱛᱚ ᱜᱮ ᱪᱟᱸᱫᱚ ᱵᱚᱸᱜᱟᱣᱟᱜ ᱞᱤᱠᱷᱚᱱ, ᱡᱟᱦᱟᱸᱭ ᱡᱟᱦᱟᱸ ᱛᱤᱱᱟᱹᱜ ᱮ ᱢᱮᱱ ᱞᱮ ᱨᱮᱦᱚᱸ ᱡᱟᱦᱟᱱ ᱡᱤᱱᱤᱥ ᱵᱟᱝ ᱧᱟᱢᱚᱜᱼᱟ᱾ ᱱᱩᱭ ᱜᱤᱫᱽᱨᱟᱹ ᱫᱚ ᱪᱟᱸᱫᱚ ᱵᱚᱸᱜᱟ ᱜᱮᱭ ᱥᱚᱝ ᱟᱹᱫᱤᱧᱟ᱾" ᱚᱲᱟᱜ ᱥᱮᱴᱮᱨ ᱥᱟᱶᱛᱮ ᱛᱟᱨᱟᱥ ᱨᱤᱱᱤᱡ ᱫᱚᱭ ᱢᱮᱱ ᱠᱮᱫᱟ, "ᱱᱩᱭ ᱫᱚ ᱚᱠᱚᱭ ᱟᱨ ᱚᱠᱟᱨᱮᱢ ᱧᱟᱢ ᱠᱮᱫᱮᱭᱟ?" ᱛᱟᱨᱟᱥ ᱨᱤᱱᱤᱡ ᱛᱮᱫᱟᱜ ᱠᱩᱠᱞᱤ ᱨᱮᱭ ᱛᱮᱞᱟ ᱨᱩᱣᱟᱹᱲ ᱟᱫᱮᱭᱟ, "ᱱᱩᱭ ᱫᱚ ᱟᱞᱟᱝ ᱨᱮᱱ ᱥᱚᱱᱟ ᱵᱟᱹᱵᱩ ᱠᱟᱱᱟᱭ ᱜᱚ, ᱚᱠᱚᱭ ᱦᱚᱸ ᱵᱟᱹᱱᱩᱜ ᱠᱚ ᱛᱟᱭᱟ᱾ ᱵᱟᱵᱟ ᱛᱟᱭ ᱦᱚᱸᱭ ᱜᱩᱨ ᱟᱠᱟᱱᱟ ᱟᱨ ᱜᱚᱜᱚ ᱦᱚᱸᱭ ᱫᱟᱹᱲ ᱵᱟᱹᱜᱤ ᱟᱠᱟᱫᱮᱭᱟ᱾ ᱱᱩᱭ ᱨᱮᱱ ᱫᱚ ᱛᱤᱦᱤᱧ ᱠᱷᱚᱱ ᱟᱞᱟᱝ ᱜᱮ ᱟᱭᱳ ᱟᱨ ᱵᱟᱵᱟ ᱫᱚ᱾" ᱥᱟᱶ ᱥᱟᱶᱛᱮ ᱪᱚᱜ ᱪᱮᱨᱮᱡ ᱠᱟᱛᱮ ᱟᱹᱠᱤᱱ ᱨᱮᱱ ᱡᱟᱱᱟᱢ ᱵᱮᱴᱟ ᱞᱮᱠᱟ ᱜᱮᱠᱤᱱ ᱫᱚᱦᱚ ᱠᱮᱫᱮᱭᱟ ᱟᱹᱰᱤ ᱫᱩᱞᱟᱹᱲ ᱟᱛᱮ᱾ ᱚᱞᱚᱜ ᱥᱮᱬᱟᱭ ᱞᱟᱹᱜᱤᱫ ᱦᱚᱸᱠᱤᱱ ᱢᱚᱦᱰᱟ ᱠᱮᱫᱮᱭᱟ᱾ ᱵᱟᱹᱭ ᱵᱟᱹᱭ ᱛᱮ ᱞᱟᱯᱷᱟᱝ ᱥᱮᱪᱮᱫ ᱥᱮᱫ ᱮ ᱨᱟᱠᱟᱵ ᱪᱟᱞᱟᱣ ᱮᱱᱛᱮ ᱢᱤᱫ ᱢᱟᱨᱟᱝ ᱰᱟᱠᱛᱟᱨ ᱦᱚᱸᱭ ᱵᱮᱱᱟᱣ ᱩᱛᱟᱹᱨ ᱮᱱᱟ᱾ ᱫᱤᱥᱚᱢ ᱦᱚᱲ ᱠᱚᱭ ᱥᱩᱥᱟᱹᱨ ᱠᱚᱣᱟ᱾ ᱚᱱᱟ ᱠᱷᱟᱹᱛᱤᱨ ᱛᱟᱨᱟᱥ ᱛᱟᱹᱠᱤᱱ ᱵᱟᱱᱟ ᱦᱚᱲ ᱟᱹᱰᱤ ᱜᱚᱨᱚᱵ ᱠᱤᱱ ᱵᱩᱡᱷᱟᱹᱣᱟ᱾ ᱢᱤᱫ ᱫᱤᱱ ᱫᱚᱠᱤᱱ ᱢᱮᱛᱟᱭ ᱠᱟᱱᱟ, "ᱵᱮᱴᱟ, ᱟᱹᱞᱤᱧ ᱦᱚᱸᱛᱚ ᱞᱤᱧ ᱵᱚᱭᱮᱥ ᱤᱫᱤᱜ ᱠᱟᱱᱟ, ᱵᱟᱹᱦᱩ ᱠᱚᱫᱚ ᱵᱚᱱ ᱟᱹᱜᱩ ᱠᱚᱣᱟ᱾" ᱩᱱᱨᱮ ᱵᱟᱹᱵᱩ ᱥᱚᱱᱟ ᱫᱚᱭ ᱢᱮᱱ ᱠᱮᱫᱟ, "ᱟᱪᱪᱷᱟ ᱵᱟᱵᱟ, ᱵᱟᱹᱦᱩ ᱧᱮᱞ ᱫᱚ ᱤᱧ ᱜᱤᱧ ᱪᱟᱞᱟᱜᱼᱟ ᱛᱚᱵᱮ᱾" ᱵᱟᱞᱮ ᱢᱟᱦᱟ ᱦᱤᱞᱳᱜ ᱥᱮᱛᱟᱜ ᱨᱮᱜᱮ ᱵᱩᱨᱩᱰᱤ ᱟᱹᱛᱩ ᱛᱮᱭ ᱪᱟᱞᱟᱣ ᱮᱱᱟ ᱵᱟᱹᱦᱩ ᱧᱮᱞ᱾ ᱵᱟᱹᱦᱩ ᱫᱚ ᱵᱟᱝᱢᱟ ᱢᱤᱫ ᱢᱟᱥᱴᱟᱨ ᱜᱚᱢᱠᱮ ᱨᱮᱱ ᱦᱚᱯᱚᱱ ᱮᱨᱟ ᱠᱟᱱᱟᱭ, ᱧᱩᱛᱩᱢ ᱛᱟᱭ ᱫᱚ ᱢᱟᱞᱟ᱾ ᱢᱟᱞᱟ ᱢᱟᱹᱭ ᱧᱮᱧᱮᱞ ᱪᱟᱞᱟᱣ ᱠᱟᱛᱮ ᱥᱟᱱᱟᱢ ᱞᱮᱠᱟ ᱟᱹᱰᱤ ᱢᱚᱸᱡᱽ ᱠᱚ ᱟᱪᱟᱨ ᱵᱮᱣᱦᱟᱨ ᱠᱮᱫᱮᱭᱟ᱾ ᱚᱱᱟ ᱛᱟᱭᱚᱢ ᱢᱟᱞᱟ ᱢᱟᱹᱭ ᱛᱟᱹᱠᱤᱱ ᱢᱤᱫ ᱵᱟᱨ ᱠᱟᱛᱷᱟ ᱠᱚᱦᱚᱸ ᱠᱤᱱ ᱨᱚᱯᱚᱲ ᱮᱱᱟ᱾ ᱥᱚᱱᱟ ᱵᱟᱹᱵᱩ ᱫᱚ ᱢᱟᱞᱟ ᱢᱟᱹᱭ ᱮ ᱠᱩᱞᱤ ᱠᱮᱫᱮᱭᱟ, ᱢᱮᱛᱟᱫᱮᱭᱟᱭ, "ᱛᱤᱥ ᱨᱮᱦᱚᱸ ᱤᱧ ᱜᱚ ᱵᱟᱵᱟ ᱵᱟᱢ ᱵᱟᱹᱲᱤᱡ ᱠᱤᱱᱟ ᱛᱚ?" ᱢᱟᱞᱟ ᱢᱟᱹᱭ ᱫᱚᱭ ᱢᱮᱱ ᱨᱩᱣᱟᱹᱲ ᱠᱮᱫᱟ, "ᱵᱟᱝ ᱤᱧ ᱵᱟᱹᱲᱤᱡ ᱠᱤᱱᱟ, ᱚᱱᱛᱚᱨ ᱵᱮᱨᱮᱡ ᱤᱧ ᱫᱮᱵᱟ ᱥᱮᱵᱟ ᱠᱤᱱᱟ᱾" ᱠᱷᱟᱱ ᱥᱚᱱᱟ ᱵᱟᱹᱵᱩ ᱫᱚᱭ ᱨᱩᱣᱟᱹᱲ ᱦᱮᱡ ᱮᱱᱟ ᱟᱨ ᱥᱟᱱᱟᱢ ᱠᱟᱛᱷᱟ ᱠᱚ ᱜᱚᱜᱚ ᱵᱟᱵᱟ ᱛᱟᱹᱠᱤᱱ ᱮ ᱞᱟᱹᱭᱟᱫ ᱠᱤᱱᱟ᱾ ᱨᱟᱹᱥᱠᱟᱹ ᱛᱮ ᱟᱡ ᱵᱟᱵᱟ ᱫᱚ ᱢᱟᱹᱡᱷᱤ ᱦᱟᱲᱟᱢ ᱴᱷᱮᱱ ᱥᱮᱱ ᱠᱟᱛᱮ ᱥᱟᱱᱟᱢ ᱠᱟᱛᱷᱟ ᱠᱚᱠᱤᱱ ᱨᱚᱯᱚᱲ ᱮᱱᱟ᱾ ᱥᱤᱸᱜᱟᱹᱲ ᱚᱠᱛᱚ ᱛᱮᱜᱮ ᱜᱚᱰᱮᱛ ᱫᱚ ᱜᱟᱹᱱᱤ ᱥᱟᱹᱱᱤ ᱥᱟᱱᱟᱢ ᱠᱚᱭ ᱦᱚᱦᱚ ᱡᱟᱣᱨᱟ ᱠᱮᱫ ᱠᱚᱣᱟ᱾ ᱜᱟᱞᱢᱟᱨᱟᱣ ᱵᱟᱲᱟ ᱠᱟᱛᱮ ᱵᱟᱝᱢᱟ ᱯᱷᱟᱹᱜᱩᱱ ᱨᱮᱱᱟᱜ 12 ᱥᱤᱸᱜᱮ ᱢᱟᱦᱟ ᱦᱤᱞᱳᱜ ᱵᱟᱯᱞᱟ ᱢᱟᱦᱟ ᱠᱚ ᱱᱮᱰᱟ ᱜᱚᱴᱟ ᱠᱮᱫᱟ᱾ ᱱᱮᱰᱟ ᱢᱟᱦᱟ ᱥᱮᱴᱮᱨ ᱮᱱᱟ᱾ ᱟᱹᱰᱤ ᱨᱚᱢᱡᱷᱚᱢ ᱟᱛᱮ ᱠᱚ ᱵᱟᱯᱞᱟᱜ ᱠᱟᱱᱟ᱾ ᱟᱹᱛᱩ ᱰᱤ ᱰᱟᱦᱟᱨ ᱨᱮᱱ ᱦᱚᱲ ᱦᱚᱸ ᱟᱸᱡᱚᱢ ᱧᱟᱢ ᱠᱟᱛᱮ ᱫᱚᱝ ᱮᱱᱮᱡ, ᱵᱷᱚᱡᱽ ᱫᱟᱠᱟ ᱡᱚᱢ ᱠᱚ ᱥᱮᱴᱮᱨ ᱟᱠᱟᱱᱟ᱾ ᱪᱮᱫᱟᱜ ᱵᱟᱝ ᱠᱚ ᱦᱤᱡᱩᱜᱼᱟ? ᱠᱤᱥᱟᱹᱬ ᱦᱚᱲ, ᱦᱚᱯᱚᱱ ᱛᱟᱭ ᱫᱚ ᱟᱹᱰᱤ ᱢᱟᱨᱟᱝ ᱰᱟᱠᱛᱟᱨ᱾ ᱚᱱᱠᱟ ᱜᱮ ᱟᱸᱡᱚᱢ ᱧᱟᱢ ᱠᱟᱛᱮ ᱢᱤᱫ ᱠᱚᱠᱚᱭ ᱦᱚᱲ ᱦᱚᱸᱭ ᱥᱮᱴᱮᱨ ᱟᱠᱟᱱᱟ᱾ ᱵᱟᱝᱢᱟ ᱩᱱᱤ ᱫᱚᱭ ᱥᱤᱞᱤ ᱠᱟᱱ ᱜᱮᱭᱟ᱾ ᱥᱚᱱᱟ ᱵᱟᱹᱵᱩ ᱜᱮ ᱠᱩᱞᱦᱤ ᱨᱮ ᱠᱚᱠᱚᱭ ᱵᱩᱲᱦᱤ ᱧᱮᱞᱛᱮ ᱢᱮᱱ ᱠᱮᱫᱟ, "ᱢᱟ, ᱱᱩᱭ ᱦᱚᱸ ᱚᱲᱟᱜ ᱵᱷᱤᱛᱨᱤ ᱥᱮᱱ ᱜᱮ ᱤᱫᱤ ᱠᱟᱛᱮ ᱵᱷᱚᱡᱽ ᱫᱟᱠᱟ ᱮᱢᱟᱭ ᱯᱮ᱾" ᱫᱟᱠᱟ ᱞᱟᱯᱮᱫ ᱛᱩᱞᱩᱡ ᱱᱤᱛ ᱥᱤᱞᱤᱭᱟᱜ ᱚᱱᱛᱚᱨ ᱛᱟᱞᱟᱨᱮ ᱜᱩᱨᱞᱟᱹᱜ ᱠᱟᱱ ᱛᱟᱭᱟ ᱱᱟᱱᱟ ᱦᱩᱱᱟᱹᱨ ᱠᱟᱛᱷᱟ ᱠᱚ᱾ ᱢᱚᱱᱮ ᱡᱚᱝ ᱠᱟᱱᱟᱭ, "ᱤᱧ ᱨᱮᱱ ᱜᱤᱫᱽᱨᱟᱹ ᱦᱚᱸᱧ ᱦᱟᱨᱟ ᱵᱩᱨᱩ ᱞᱮᱠᱷᱟᱱ ᱯᱟᱞᱮᱱ ᱱᱚᱝᱠᱟ ᱜᱤᱧ ᱨᱟᱹᱥᱠᱟᱹ ᱠᱮᱭᱟ, ᱱᱚᱝᱠᱟ ᱜᱮ ᱠᱤᱢᱤᱱᱤᱧ ᱟᱹᱜᱩ ᱡᱚᱝ ᱠᱮᱭᱟ᱾ ᱪᱤᱠᱟᱹᱭᱟᱹᱧ, ᱤᱧ ᱜᱮᱛᱚ ᱵᱮᱵᱟᱹᱲᱤᱡ ᱤᱧ ᱠᱟᱹᱢᱤ ᱠᱮᱫ ᱛᱮ ᱦᱤᱨᱚᱢ ᱪᱮᱛᱟᱱ ᱨᱤᱧ ᱵᱚᱞᱚᱭᱮᱱᱟ᱾ ᱚᱸᱰᱮ ᱠᱷᱚᱱ ᱦᱚᱸᱠᱚ ᱞᱟᱜᱟ ᱵᱟᱦᱮᱨ ᱠᱤᱫᱤᱧᱟ ᱟᱨ ᱟᱭᱳ ᱵᱟᱵᱟ ᱚᱲᱟᱜ ᱠᱷᱚᱱ ᱦᱚᱸᱠᱚ ᱞᱟᱜᱟ ᱚᱰᱚᱠ ᱠᱤᱫᱤᱧᱟ᱾ ᱦᱟᱭ ᱨᱮ ᱪᱟᱸᱫᱚ ᱵᱚᱸᱜᱟ, ᱱᱤᱛ ᱫᱚ ᱪᱮᱫ ᱤᱧ ᱪᱤᱠᱟᱹᱭᱟ? ᱚᱠᱟᱨᱤᱧ ᱛᱟᱦᱮᱱᱟ? ᱱᱚᱣᱟ ᱠᱚᱨᱮ ᱜᱤᱧ ᱡᱟᱯᱟᱜ ᱡᱮᱨᱮᱫ ᱵᱟᱲᱟᱭᱟ᱾" ᱱᱟᱦᱟᱜ ᱫᱚ ᱵᱟᱧᱪᱟᱣ ᱛᱟᱦᱮᱸ ᱠᱟᱛᱮ ᱦᱚᱸ ᱜᱩᱡᱩᱜ ᱞᱮᱠᱟ ᱜᱮ ᱟᱹᱭᱠᱟᱹᱣ ᱮᱫᱟ ᱥᱤᱞᱤ᱾ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱱᱤᱡᱮᱨᱟᱜ ᱚᱞ ᱦᱩᱰᱤᱧ ᱠᱟᱹᱦᱱᱤ ᱫᱩᱞᱟᱹᱲ ᱜᱚᱨᱚᱡᱽ ᱯᱟᱲᱦᱟᱣ ᱠᱟᱛᱮ ᱟᱸᱡᱚᱢᱟᱜ ᱵᱚᱱᱟᱭ ᱨᱟᱦᱩᱞ ᱥᱚᱨᱮᱱ᱾ ᱱᱤᱛᱚᱜ ᱫᱚ ᱦᱮᱲᱦᱮᱫ ᱥᱮᱨᱮᱧ ᱯᱮ ᱟᱸᱡᱚᱢᱟ, ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱚ, ᱛᱟᱦᱟᱨᱮ ᱛᱟᱱᱟᱱᱟ᱾ ᱪᱟᱹᱥᱤ ᱠᱤᱥᱟᱹᱬ ᱟᱥᱟᱲ ᱥᱟᱱ ᱨᱮ ᱵᱟᱹᱫᱽ ᱟᱲᱮ ᱨᱮ ᱡᱟᱹᱲᱤ ᱵᱟᱝ ᱛᱮ ᱢᱚᱱᱮ ᱵᱷᱟᱹᱵᱤᱛᱚ᱾ ᱡᱟᱹᱲᱤ ᱵᱟᱝ ᱛᱮ ᱢᱚᱱᱮ ᱵᱷᱟᱹᱵᱤᱛᱚ᱾ ᱛᱟᱦᱟᱨᱮ ᱛᱟᱱᱟᱱᱟ ᱛᱟᱨᱱᱟ ᱛᱟᱨᱮ ᱛᱟᱱᱟᱱᱟ ᱡᱮ ᱦᱳ ᱛᱟᱨᱮ ᱛᱟᱱᱟ ᱱᱟᱱᱟ ᱡᱮ᱾ ᱟᱥᱟᱲ ᱥᱟᱱ ᱨᱮ ᱨᱮᱴᱚ ᱥᱩᱭᱠᱟᱹᱨᱤ ᱡᱚᱢ ᱟᱥᱛᱮ ᱜᱟᱹᱴᱤ ᱫᱟᱨᱮ ᱨᱮ ᱰᱟᱹᱴᱠᱟᱹ ᱯᱩᱴᱤ ᱵᱟᱠᱚ ᱧᱮᱞᱚᱜ ᱠᱟᱱ᱾ ᱰᱟᱹᱴᱠᱟᱹ ᱯᱩᱴᱤ ᱵᱟᱠᱚ ᱧᱮᱞᱚᱜ ᱠᱟᱱ᱾ ᱛᱟᱦᱟᱨᱮ ᱛᱟᱱᱟᱱᱟ ᱡᱮ ᱦᱳ ᱛᱟᱦᱟᱨᱮ ᱛᱟᱱᱟᱱᱟ ᱡᱮ ᱛᱟᱦᱟᱨᱮ ᱛᱟᱜᱚᱱᱟ ᱱᱟᱱᱟ ᱡᱮ ᱛᱟᱦᱟᱨᱮ ᱛᱟᱜᱚᱱᱟ ᱱᱟᱱᱟ ᱡᱮ᱾ ᱚᱛᱤ ᱥᱚᱛᱤ ᱪᱟᱹᱥᱤ ᱠᱤᱥᱟᱹᱬ ᱟᱥᱟᱲ ᱥᱟᱱ ᱨᱮ ᱵᱟᱹᱭᱦᱟᱹᱲ ᱟᱲᱮ ᱨᱮ ᱡᱟᱹᱲᱤ ᱵᱟᱝ ᱛᱮ ᱢᱚᱱᱮ ᱵᱷᱟᱹᱵᱤᱛᱚ᱾ ᱡᱟᱹᱲᱤ ᱵᱟᱝ ᱛᱮ ᱢᱚᱱᱮ ᱵᱷᱟᱹᱵᱤᱛᱚ᱾ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱤᱛᱟᱹᱨᱟᱢ ᱵᱟᱥᱠᱮ ᱟᱨ ᱟᱞᱞᱟᱫᱤ ᱢᱩᱨᱢᱩ᱾ ᱟᱸᱡᱚᱢ ᱠᱮᱫ ᱛᱟᱵᱚᱱᱟ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱛᱟᱞᱟ ᱠᱩᱞᱦᱤ ᱟᱠᱷᱲᱟ ᱚᱠᱚᱭ ᱫᱚᱭ ᱜᱮᱡᱟᱭ ᱜᱩᱨᱤᱡᱟᱭ, ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ, ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ᱾ ᱟᱸᱡᱚᱢ ᱠᱮᱫ ᱛᱟᱵᱚᱱᱟ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾